ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱮᱦᱮᱧ ᱫᱚ ᱦᱟᱸᱜ ᱥᱚᱱᱰᱮ ᱠᱟᱱᱟ, ᱚᱱᱟ ᱠᱷᱟᱹᱛᱤᱨ ᱥᱚᱱᱰᱮ ᱛᱮᱞᱟ ᱟᱹᱜᱩ ᱠᱟᱛᱮ ᱞᱤᱧ ᱥᱮᱴᱮᱨ ᱟᱠᱟᱱᱟ᱾ ᱫᱮᱞᱟ ᱛᱚᱵᱮ ᱚᱠᱛᱚ ᱵᱟᱵᱚᱱ ᱵᱤᱞᱚᱢᱟ, ᱮᱛᱚᱦᱚᱵ ᱩᱛᱟᱹᱨᱟᱵᱚᱱ ᱠᱚᱢᱮᱱᱴ ᱯᱟᱲᱦᱟᱣ᱾ ᱦᱳᱭ᱾ ᱠᱚᱢᱮᱱᱴ ᱯᱟᱲᱦᱟᱣ, ᱯᱩᱭᱞᱩ ᱠᱚᱢᱮᱱᱴ ᱥᱮᱱ ᱵᱚᱱ ᱥᱮᱱᱚᱜᱼᱟ᱾ ᱯᱩᱨᱱᱚ ᱢᱩᱨᱢᱩ, ᱥᱟᱹᱜᱩᱱ ᱡᱚᱦᱟᱨ ᱵᱤ.ᱮᱥ ᱫᱟᱫᱟ ᱟᱨ ᱨᱟᱱᱚ ᱦᱤᱞᱤ, ᱤᱧ ᱜᱮ ᱵᱮᱥᱨᱟ ᱵᱤᱴᱤ᱾ ᱟᱹᱰᱤ ᱱᱟᱯᱟᱭ ᱥᱚᱱᱰᱮ ᱛᱮᱞᱟ᱾ ᱯᱩᱭᱞᱩ ᱨᱮ ᱤᱧᱟᱹᱜ ᱠᱚᱢᱮᱱᱴ ᱵᱤᱱ ᱯᱟᱲᱦᱟᱣ ᱠᱮᱜᱼᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱯᱷᱨᱚᱢ ᱠᱮᱣᱡᱷᱚᱨ᱾ ᱱᱤᱭᱟᱹ ᱫᱷᱟᱣ ᱦᱚᱸ ᱯᱩᱭᱞᱩ ᱨᱮᱞᱤᱧ ᱯᱟᱲᱦᱟᱣ ᱠᱮᱜᱼᱟ᱾ ᱛᱟᱹᱦᱩ ᱨᱟᱹᱥᱠᱟᱹ ᱵᱤᱱ ᱵᱩᱡᱷᱟᱹᱣ ᱠᱟᱜᱼᱟ᱾ ᱟᱪᱪᱷᱟ, ᱟᱫᱚ ᱯᱩᱭᱞᱩ ᱨᱮ, ᱚᱠᱟ ᱯᱩᱭᱞᱩ ᱨᱮ ᱫᱮᱠᱷᱟᱭᱮᱜᱼᱟᱭ, ᱚᱱᱟ ᱜᱮ ᱦᱟᱸᱜ ᱯᱩᱭᱞᱩ ᱨᱮᱞᱤᱧ ᱯᱟᱲᱦᱟᱣᱮᱜᱼᱟ᱾ ᱚᱱᱟ ᱥᱟᱞᱟᱜ ᱫᱚ ᱥᱚᱢᱯᱚᱨᱠᱚ ᱵᱟᱝᱟ ᱡᱮ ᱚᱠᱚᱭᱟᱜ ᱯᱩᱭᱞᱩ ᱨᱮ ᱯᱟᱲᱦᱟᱣ ᱦᱩᱭᱩᱜᱼᱟ᱾ ᱟᱪᱪᱷᱟ, ᱯᱩᱨᱱᱚ ᱢᱩᱨᱢᱩ, ᱵᱤ.ᱮᱥ ᱫᱟᱫᱟ ᱟᱨ ᱨᱟᱱᱚ ᱦᱤᱞᱤ ᱟᱹᱰᱤ ᱪᱚᱨᱚᱠ ᱜᱮᱵᱤᱱ ᱧᱮᱞᱚᱜ ᱠᱟᱱᱟ, ᱵᱤᱭᱩᱴᱤᱯᱷᱩᱞ ᱠᱚᱯᱚᱞ᱾ ᱮ ᱵᱟᱯ ᱨᱮ, ᱯᱩᱭᱞᱩ ᱨᱮ ᱩᱱᱤ ᱜᱮ ᱦᱟᱸᱜ᱾ ᱤᱧ ᱫᱚ ᱵᱟᱝ᱾ ᱦᱮᱸ, ᱵᱟᱝᱟ, ᱵᱟᱝᱟ, ᱩᱱᱠᱤᱱ ᱜᱮ ᱦᱟᱸᱜ ᱠᱤᱱ ᱠᱚᱢᱮᱱᱴ ᱠᱟᱜᱼᱟ, ᱵᱩᱡᱷᱟᱹᱣ ᱥᱮ᱾ ᱵᱟᱝᱟ, ᱤᱧ ᱫᱚ ᱵᱤᱭᱩᱴᱤᱯᱷᱩᱞ ᱵᱟᱹᱧ ᱧᱮᱞᱚᱜ ᱠᱟᱱᱟ᱾ ᱤᱧ ᱫᱩᱧ ᱧᱮᱞᱚᱜ ᱠᱟᱱ ᱜᱮᱭᱟ᱾ ᱦᱮᱸ, ᱤᱧ ᱫᱩᱧ ᱧᱮᱞᱚᱜ ᱠᱟᱱᱟ ᱟᱹᱰᱤ ᱠᱚᱲᱟ᱾ ᱱᱩᱭ ᱫᱚ ᱟᱹᱲᱤᱥ ᱜᱮ ᱧᱮᱞᱚᱜ ᱠᱟᱱᱟᱭ, ᱦᱮᱸ᱾ ᱤᱧ ᱫᱚ ᱠᱚᱲᱟ ᱜᱤᱧ ᱧᱮᱞᱚᱜ ᱠᱟᱱᱟ᱾ ᱟᱹᱲᱤᱥ ᱜᱮ ᱫᱚ ᱟᱞᱚᱢ ᱞᱟᱹᱭᱟᱹᱧᱟ, ᱵᱮᱥ ᱜᱤᱧ ᱧᱮᱞᱚᱜ ᱠᱟᱱᱟ᱾ ᱛᱚᱵᱮ ᱪᱮᱞᱮ, ᱪᱮᱞᱮ, ᱟᱹᱲᱤᱥ ᱜᱮ ᱞᱟᱹᱭᱛᱮ ᱦᱟᱹᱥᱩ ᱠᱮᱫ ᱢᱮᱭᱟ ᱥᱮ? ᱢᱤᱱᱚᱠᱮᱛᱚᱱ ᱢᱩᱨᱢᱩ, ᱱᱚᱰᱮ ᱟᱹᱰᱤ ᱡᱷᱟᱠᱟᱥ ᱥᱚᱱᱰᱮ ᱛᱮᱞᱟ᱾ ᱟᱹᱰᱤ ᱟᱹᱰᱤ ᱥᱟᱨᱦᱟᱣ᱾ ᱟᱪᱪᱷᱟ, ᱪᱤᱛᱨᱚᱧᱡᱚᱱ ᱠᱤᱥᱠᱩ, ᱠᱷᱟᱹᱞᱤ ᱫᱩᱞᱟᱹᱲ ᱪᱤᱠᱷᱱᱟᱹ ᱠᱤᱱ ᱮᱢ ᱠᱟᱜᱼᱟ, ᱫᱩᱞᱟᱹᱲ᱾ ᱟᱹᱰᱤ ᱟᱹᱰᱤ ᱥᱟᱨᱦᱟᱣ᱾ ᱨᱟᱡᱮᱥ ᱠᱩᱢᱟᱨ ᱢᱟᱨᱰᱤ, ᱱᱟᱯᱟᱭ ᱜᱮ ᱥᱚᱱᱰᱮ ᱛᱮᱞᱟ ᱵᱤ.ᱮᱥ ᱫᱟᱫᱟ ᱟᱨ ᱦᱤᱞᱤ, ᱢᱟ ᱛᱚᱵᱮ ᱡᱚᱦᱟᱨ ᱜᱮ᱾ ᱟᱹᱞᱤᱧ ᱦᱚᱸᱞᱤᱧ ᱡᱚᱦᱟᱨ ᱩᱛᱟᱹᱨ ᱠᱮᱜᱼᱟ᱾ ᱢᱟᱨᱰᱤ ᱜᱩᱥᱴᱤ ᱚᱯᱷᱤᱥᱤᱭᱟᱞ, ᱫᱟᱫᱟ ᱯᱷᱟᱱᱴᱟᱥᱴᱤᱠ ᱞᱩᱠ, ᱥᱩᱯᱟᱨ ᱜᱮᱢ ᱧᱮᱞᱚᱜ ᱠᱟᱱᱟ ᱵᱟᱱᱟ ᱦᱚᱲ᱾ ᱦᱤᱞᱤ ᱴᱨᱟᱰᱤᱥᱚᱱᱟᱞ ᱛᱮ ᱥᱩᱯᱟᱨ ᱜᱮ, ᱱᱤᱭᱟᱹ ᱡᱷᱟᱠᱟᱥ ᱟᱞᱵᱟᱢ ᱥᱩᱯᱟᱨ ᱦᱩᱭ ᱟᱠᱟᱱᱟ᱾ ᱟᱹᱰᱤ ᱟᱹᱰᱤ ᱥᱟᱨᱦᱟᱣ ᱢᱟᱨᱰᱤ ᱜᱩᱥᱴᱤ ᱚᱯᱷᱤᱥᱤᱭᱟᱞ᱾ ᱟᱞᱵᱟᱢ ᱨᱮᱱᱟᱜ ᱵᱤᱱ ᱞᱟᱹᱭᱮᱜᱼᱟ? ᱦᱳᱭ, ᱦᱳᱭ, ᱦᱳᱭ᱾ ᱟᱪᱪᱷᱟ, ᱟᱪᱪᱷᱟ, ᱟᱹᱰᱤ ᱟᱞᱵᱟᱢ ᱨᱮᱱᱟᱜ, ᱦᱳᱭ᱾ ᱩᱢᱮᱥ ᱢᱟᱹᱡᱷᱤ, ᱥᱟᱹᱜᱩᱱ ᱟᱹᱭᱩᱵ ᱡᱚᱦᱟᱨ ᱜᱮ ᱵᱟᱦᱫᱩᱨ ᱫᱟᱫᱟ ᱟᱨ ᱦᱤᱞᱤ, ᱟᱹᱰᱤ ᱱᱟᱯᱟᱭ ᱜᱮ ᱧᱮᱞᱚᱜ ᱠᱟᱱᱟ ᱵᱤᱱ ᱵᱟᱦᱫᱩᱨ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱫᱟᱫᱟ, ᱵᱤᱴᱤᱭᱟᱜ ᱦᱮᱯᱤ ᱵᱟᱨᱛᱷᱰᱮ ᱫᱚ ᱛᱤᱥᱚᱜ? ᱫᱩᱞᱟᱹᱲ ᱥᱚᱨᱮᱱ ᱱᱚᱰᱮ ᱦᱟᱸᱜ ᱠᱤᱱ ᱞᱟᱹᱭ ᱦᱚᱪᱚ, ᱦᱮᱯᱤ ᱵᱟᱨᱛᱷᱰᱮ ᱫᱚ ᱛᱤᱥᱚᱜ? ᱡᱟᱦᱟᱸ ᱛᱤᱥᱮ ᱡᱟᱱᱟᱢ ᱞᱮᱱ, ᱤᱱ ᱦᱤᱞᱳᱜ᱾ ᱦᱳᱭ᱾ ᱡᱟᱦᱟᱸ ᱛᱤᱥᱮ ᱡᱟᱱᱟᱢ ᱞᱮᱱᱟ, 1 ᱥᱮᱨᱢᱟ ᱯᱩᱨᱟᱹᱣᱮᱱ ᱠᱷᱟᱱ ᱜᱮ, ᱟᱫᱚ ᱤᱱ ᱦᱤᱞᱳᱜ ᱜᱮ ᱦᱮᱯᱤ ᱵᱟᱨᱛᱷᱰᱮ᱾ ᱥᱮ ᱵᱟᱝᱟ? ᱢᱟᱱᱮ ᱥᱟᱹᱜᱩᱱ ᱡᱚᱱᱢᱚ ᱢᱟᱦᱟ᱾ ᱦᱳᱭ, ᱦᱳᱭ, ᱥᱟᱹᱜᱩᱱ ᱡᱟᱱᱟᱢ ᱢᱟᱦᱟ, ᱤᱱ ᱦᱤᱞᱳᱜ ᱜᱮ ᱦᱟᱸᱜ ᱦᱮᱯᱤ ᱵᱟᱨᱛᱷᱰᱮ ᱫᱚ᱾ ᱠᱷᱚᱵᱚᱨ ᱥᱮᱴᱮᱨ ᱟᱵᱚᱱᱟ, ᱟᱞᱚᱵᱚᱱ ᱞᱚᱜᱚᱱᱚᱜ ᱢᱟ, ᱠᱷᱚᱵᱚᱨ ᱥᱮᱴᱮᱨᱚᱜᱼᱟ᱾ ᱮᱢ.ᱮᱥ ᱵᱚᱭᱮᱡᱽ, ᱡᱚᱦᱟᱨ ᱜᱮ ᱫᱟᱫᱟ ᱟᱨ ᱦᱤᱞᱤ, ᱟᱹᱰᱤ ᱱᱟᱯᱟᱭ ᱥᱚᱱᱰᱮ ᱛᱮᱞᱟ ᱦᱩᱭ ᱟᱠᱟᱱᱟ ᱫᱟᱫᱟ ᱟᱨ ᱦᱤᱞᱤ᱾ Today so beautiful looking. Read more ᱱᱚᱰᱮ᱾ ᱟᱨ ᱱᱮᱠᱥᱴ ᱥᱚᱱᱰᱮ ᱛᱮᱞᱟ ᱵᱷᱤᱰᱤᱭᱳ ᱨᱮᱫᱚ ᱵᱤᱴᱤ ᱦᱚᱸ ᱟᱹᱜᱩᱭ ᱵᱤᱱ, ᱞᱚᱵᱷ ᱯᱷᱨᱚᱢ ᱟᱥᱟᱢ᱾ ᱟᱥᱟᱢ ᱠᱷᱚᱱ ᱠᱤᱱ ᱞᱟᱹᱭ ᱠᱮᱜᱼᱟ᱾ ᱴᱷᱤᱠ ᱚᱠᱛᱚ ᱨᱮᱜᱮ ᱵᱤᱴᱤ ᱤᱫᱤ ᱠᱮᱫᱮᱭᱟ ᱠᱚ ᱫᱟᱬᱟᱱ, ᱵᱟᱹᱞᱤᱧ ᱟᱴᱠᱟᱣ ᱫᱟᱲᱮᱭᱟᱫᱮᱭᱟ᱾ ᱠᱷᱟᱹᱞᱤ ᱠᱚᱸ ᱠᱚᱸ ᱮᱱᱟᱭ ᱥᱮ, ᱠᱷᱟᱹᱞᱤ ᱫᱟᱬᱟ ᱜᱮ ᱪᱟᱞᱟᱜ ᱥᱟᱱᱟ ᱠᱮᱫᱮᱭᱟ᱾ ᱥᱩᱠᱟᱱᱛᱤ ᱦᱟᱸᱥᱫᱟ, ᱥᱟᱹᱜᱩᱱ ᱡᱚᱦᱟᱨ ᱫᱟᱫᱟ ᱟᱨ ᱦᱤᱞᱤ, ᱟᱹᱰᱤ ᱢᱚᱡᱽ ᱜᱮ ᱥᱚᱸᱰᱮ ᱛᱟᱞᱟᱝ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱫᱤᱯᱚᱠ ᱠᱩᱢᱟᱨ ᱚᱯᱷᱤᱥᱤᱭᱟᱞ, ᱵᱮᱥ ᱫᱟᱫᱟ, ᱵᱤᱴᱤ ᱫᱚ ᱪᱮᱫ ᱠᱷᱟᱹᱛᱤᱨ ᱵᱟᱹᱵᱤᱱ ᱟᱹᱜᱩ ᱞᱮᱫᱮᱭᱟ ᱫᱟᱫᱟ? ᱟᱢ ᱦᱚᱸ ᱟᱹᱰᱤ ᱦᱤᱨᱳ ᱜᱮᱢ ᱧᱮᱞᱚᱜ ᱠᱟᱱᱟ ᱫᱟᱫᱟ ᱟᱨ ᱦᱤᱞᱤ, ᱥᱟᱹᱜᱩᱱ ᱡᱚᱦᱟᱨ᱾ ᱤᱥ, ᱡᱚᱦᱟᱨ ᱜᱮ᱾ ᱦᱤᱨᱳ ᱜᱤᱧ ᱧᱮᱞᱚᱜ ᱠᱟᱱᱟ, ᱠᱚᱢᱮᱰᱤᱭᱟᱱ ᱛᱟᱱᱟᱜ ᱵᱤᱱ ᱞᱟᱹᱭ ᱞᱮᱠᱷᱟᱱ ᱫᱚ ᱠᱩᱥᱤ ᱧᱚᱜ ᱤᱧ ᱵᱩᱡᱷᱟᱹᱣ ᱠᱮᱭᱟ᱾ ᱦᱳᱭ᱾ ᱦᱤᱨᱳ ᱜᱮ ᱧᱮᱞᱚᱜ ᱠᱟᱱᱟ ᱵᱤᱱ ᱞᱟᱹᱭ ᱠᱮᱜᱼᱟ ᱡᱚᱠᱷᱚᱱ, ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱵᱤᱴᱤ ᱢᱟ ᱱᱚᱜᱼᱚᱭ ᱱᱚᱝᱠᱟ ᱞᱤᱧ ᱞᱟᱹᱭ ᱥᱚᱫᱚᱨ ᱠᱮᱜᱼᱟ, ᱡᱟᱥᱴ ᱠᱟᱹᱴᱤᱡ ᱢᱟᱲᱟᱝ ᱨᱮᱜᱮ ᱫᱟᱬᱟᱱ ᱠᱚ ᱤᱫᱤ ᱠᱮᱫᱮᱭᱟ᱾ ᱩᱱᱤᱭᱟᱜ ᱴᱷᱤᱠ ᱚᱠᱛᱚ 4 ᱵᱟᱡᱮ ᱠᱷᱟᱱ ᱜᱮ ᱫᱟᱬᱟᱱ ᱠᱚ ᱤᱫᱤᱭᱮᱭᱟ, ᱚᱱᱟ ᱦᱩᱭᱩᱜ ᱠᱟᱱᱟ ᱠᱟᱛᱷᱟ᱾ ᱟᱪᱪᱷᱟ, ᱥᱟᱨᱮᱱ ᱪᱤᱠᱟᱹᱨᱤ, ᱵᱮᱥ ᱫᱟᱫᱟ, ᱠᱚᱢᱮᱰᱤ ᱵᱷᱤᱰᱤᱭᱳ ᱵᱟᱹᱵᱤᱱ ᱟᱹᱜᱩᱭᱮᱫᱼᱟ, ᱟᱹᱰᱤ ᱫᱩᱠ ᱞᱤᱧ ᱵᱩᱡᱷᱟᱹᱣᱮᱫᱼᱟ᱾ ᱠᱚᱢᱮᱰᱤ ᱵᱷᱤᱰᱤᱭᱳ ᱦᱮᱡ ᱤᱫᱤᱜ ᱠᱟᱱᱟ, ᱟᱞᱚᱵᱤᱱ ᱫᱩᱠᱚᱜᱼᱟ, ᱦᱮᱡ ᱤᱫᱤᱜ ᱠᱟᱱᱟ ᱵᱟᱹᱭ ᱵᱟᱹᱭ ᱛᱮ, ᱫᱩᱠ ᱟᱞᱚᱵᱤᱱ ᱵᱩᱡᱷᱟᱹᱣᱟ᱾ ᱛᱚ ᱥᱤᱪᱩᱭᱮᱥᱚᱱ ᱥᱟᱨᱟ ᱜᱷᱟᱹᱲᱤ ᱚᱠᱛᱚ ᱴᱷᱤᱠ ᱵᱟᱭ ᱛᱟᱦᱮᱱᱟᱭ, ᱚᱠᱟ ᱚᱠᱟ ᱚᱠᱛᱚ ᱨᱮ ᱛᱟᱨ ᱢᱩᱥᱠᱤᱞ ᱯᱟᱲᱟᱜ ᱜᱮᱭᱟ᱾ ᱚᱱᱟᱛᱮ ᱢᱩᱥᱠᱤᱞ ᱚᱠᱛᱚ ᱪᱟᱹᱞᱩ ᱞᱮᱱᱟ, ᱠᱚᱢᱮᱰᱤ ᱵᱷᱤᱰᱤᱭᱳ ᱵᱟᱹᱞᱤᱧ ᱟᱹᱜᱩ ᱫᱟᱲᱮᱭᱟᱜ ᱠᱟᱱ ᱛᱟᱦᱮᱸᱫ᱾ ᱵᱟᱹᱭ ᱵᱟᱹᱭ ᱛᱮ ᱦᱟᱸᱜ ᱞᱤᱧ ᱟᱹᱜᱩ ᱤᱫᱤᱭᱮᱫᱼᱟ, ᱟᱯᱮ ᱦᱚᱸᱯᱮ ᱧᱟᱢ ᱤᱫᱤᱭᱟ ᱦᱟᱸᱜ᱾ ᱦᱳᱭ, ᱧᱮᱞ ᱛᱟᱵᱚᱱ ᱯᱮ ᱟᱨ ᱚᱱᱠᱟ ᱜᱮ ᱠᱩᱥᱤ ᱨᱟᱹᱥᱠᱟᱹ ᱮᱢ ᱤᱫᱤ ᱯᱮ᱾ ᱡᱮᱰ ᱮᱰᱤᱴᱤᱝ, ᱟᱨ ᱫᱟᱫᱟ ᱟᱨ ᱦᱤᱞᱤ, ᱟᱹᱵᱤᱱᱟᱜ ᱟᱹᱛᱩ ᱫᱚ ᱚᱠᱟᱨᱮ ᱟᱨ ᱦᱤᱞᱤ ᱛᱮᱠᱚ ᱟᱹᱛᱩ ᱚᱠᱟᱨᱮ? ᱯᱷᱨᱚᱢ ᱵᱟᱫᱟᱢ ᱯᱟᱦᱟᱲ, ᱰᱤᱥᱴ ᱢᱚᱭᱩᱨᱵᱷᱚᱸᱡᱽ᱾ ᱵᱟᱫᱟᱢ ᱯᱟᱦᱟᱲ ᱠᱷᱚᱱ ᱠᱤᱱ ᱞᱟᱹᱭᱮᱫᱼᱟ, ᱰᱤᱥᱴ ᱢᱚᱭᱩᱨᱵᱷᱚᱸᱡᱽ᱾ ᱟᱪᱪᱷᱟ, ᱵᱷᱚᱸᱡᱽ ᱫᱤᱥᱚᱢ ᱨᱮᱱ ᱠᱟᱱᱟᱞᱤᱧ ᱟᱹᱞᱤᱧ ᱦᱚᱸ᱾ ᱟᱹᱛᱩ ᱫᱚ ᱦᱟᱸᱜ ᱫᱚ ᱠᱚᱲᱟᱯᱟᱲᱟ᱾ ᱟᱞᱮ ᱡᱟᱱᱟᱢ ᱟᱹᱛᱩ ᱫᱚ ᱦᱩᱭᱩᱜ ᱠᱟᱱᱟ ᱥᱚᱵᱟᱱᱰᱤ᱾ ᱥᱚᱵᱟᱱᱰᱤ᱾ ᱱᱩᱠᱤᱱ ᱫᱚ ᱦᱟᱸᱜ ᱠᱤᱱ ᱡᱟᱶᱟᱭ ᱠᱟᱱᱟ ᱠᱚᱲᱟᱯᱟᱲᱟ ᱟᱹᱛᱩ ᱨᱮ, ᱵᱟᱹᱫᱩᱨ ᱥᱚᱨᱮᱱ ᱧᱩᱛᱩᱢᱟᱱ ᱠᱚᱲᱟ ᱴᱷᱮᱱ ᱦᱟᱸᱜ᱾ ᱡᱮ ᱩᱱᱤ ᱫᱚ ᱦᱟᱸᱜ ᱠᱚᱢᱮᱰᱤᱭᱟᱱ ᱠᱚ ᱦᱟᱸᱜ ᱠᱤᱱ ᱠᱚᱨᱟᱣ ᱵᱟᱲᱟᱭᱟ, ᱟᱹᱠᱤᱱ ᱨᱮᱱ ᱡᱟᱶᱟᱭ ᱜᱚᱢᱠᱮ ᱫᱚ ᱦᱟᱸᱜ᱾ ᱦᱳᱭ᱾ ᱱᱮᱜᱼᱮ ᱱᱤᱭᱟᱹ ᱜᱮ ᱦᱟᱸᱜ ᱠᱟᱛᱷᱟ ᱫᱚ᱾ ᱨᱟᱥᱜᱳᱵᱤᱱᱫᱯᱩᱨ ᱵᱞᱚᱠ ᱠᱟᱱᱟ, ᱜᱩᱢᱤᱫ, ᱟᱞᱮ ᱫᱚ ᱦᱟᱸᱜ ᱜᱩᱢᱤᱫ ᱞᱮ ᱞᱟᱹᱭᱟ, ᱜᱩᱢᱤᱫ ᱵᱞᱚᱠ, ᱨᱟᱥᱜᱳᱵᱤᱱᱫᱯᱩᱨ ᱵᱞᱚᱠ ᱚᱞ ᱨᱮᱫᱚ ᱦᱟᱸᱜ ᱥᱟᱨᱪ ᱞᱮᱠᱷᱟᱱ ᱯᱮ ᱧᱟᱢ ᱫᱟᱲᱮᱭᱟᱜᱼᱟ᱾ सोमेर कुमार ऑफिशियल, BS bro, आप लव मैरिज किए हो, मजबूरी से मैरिज किए हो? हम जमशेदपुर से, लव you your family. Love marriage किए या मजबूरी से? ऐसा मत बोला करो, मजबूरी से तो नहीं, ये तो कैंसिल हो गया। लव मैरिज तो हाँ, लव तो जरूर है, पहले देख के तो लव एट फर्स्ट साइट जैसे होता है, ऐसे थोड़ा हो गया। तो हो गया तो थोड़ा बातचीत किया, बातचीत किया, थोड़ा कुछ दिन बात करने के बाद अच्छा लगा। फिर हम दोनों के, पहले हम डिसाइड किए कि हम शादी करेंगे। हाँ, इसके बाद हम इसके बाद क्या? नहीं, इन्होंने बोला कि नहीं, घर वाला पहले बताना चाहिए। बताना चाहिए, नहीं तो मार डालेंगा। ऐसे करके घर लोग को पहले हमने बोल दिया। हाँ। वो थोड़ा इतना जल्दी राजी ना, थोड़ा ऐसे वो कह रहे थे कि थोड़ा अच्छे से करेंगे। मैं बोला, मेरा पैसा नहीं, गरीब आदमी हूँ, मैं ऐसा अच्छे से नहीं कर पाऊंगा। ऐसे डायरेक्ट लेने देंगे तो मैं लेके जाऊंगा फरार होके। बाद में हम शादी करेंगे। हमारा संताल तो है, ऐसे लव मैरिज सपोर्ट करते हैं, बाद में शादी भी हो जाता है। पहले ऐसे गुस्सा करते हैं। हाँ, पहले गुस्सा करते हैं, लेकिन हमने बोलकर लड़की को भगा के ले आए। भगा के तो नहीं, बोलकर ले आए। उनके घर में भी परमिशन दे दिया, ठीक है, ले जाओ, गरीब आदमी है, पैसा नहीं है, क्या करें। तो पैसा हुआ जब, आहिस्ता आहिस्ता हमने शादी भी कर लिया। कर लिया। ऐसे ही बात है, ज्यादा बात कुछ नहीं। हाँ। ᱟᱪᱪᱷᱟ, ᱵᱟᱥᱮᱱ ᱢᱟᱨᱰᱤ, ᱫᱟᱫᱟ, ᱵᱤᱴᱤᱭᱟᱜ ᱵᱟᱨᱛᱷᱰᱮ ᱛᱤᱥᱚᱜ ᱟᱨ ᱵᱤᱴᱤ ᱫᱚ ᱛᱤᱱᱟᱹᱝ? ᱵᱤᱴᱤ ᱫᱚ ᱛᱤᱱᱟᱹᱝ? ᱵᱤᱴᱤᱭᱟᱜ ᱵᱟᱨᱛᱷᱰᱮ ᱛᱤᱥᱚᱜ ᱟᱨ ᱵᱤᱴᱤ ᱫᱚ ᱛᱤᱱᱟᱹᱝ? ᱛᱤᱱᱟᱹᱝ ᱫᱚ ᱪᱮᱫ? ᱛᱤᱱᱟᱹᱜ ᱮ ᱯᱟᱲᱦᱟᱣ ᱟᱠᱟᱱᱟ? ᱵᱤᱴᱤᱭᱟᱜ ᱵᱟᱨᱛᱷᱰᱮ ᱛᱤᱥᱚᱜ? ᱚᱱᱟ ᱢᱟ ᱦᱟᱸᱜ ᱛᱤᱥᱮ ᱡᱟᱱᱟᱢ ᱟᱠᱟᱱᱟ, ᱤᱱ ᱦᱤᱞᱳᱜ ᱩᱛᱟᱹᱨ ᱵᱟᱨᱛᱷᱰᱮ, ᱚᱱᱟ ᱫᱚ ᱦᱟᱸᱜ ᱯᱷᱟᱭᱱᱟᱞ ᱮᱱᱟ᱾ ᱟᱪᱪᱷᱟ, ᱵᱤᱴᱤ ᱫᱚ ᱛᱤᱱᱟᱹᱝ? ᱢᱮᱱᱫᱚ ᱛᱤᱱᱟᱹᱜ ᱮ ᱯᱟᱲᱦᱟᱣ ᱟᱠᱟᱱᱟ? ᱥᱮ ᱛᱤᱱᱟᱹᱜ ᱫᱟᱠᱟᱭ ᱡᱚᱢ ᱠᱮᱜᱼᱟ? ᱥᱮ ᱛᱤᱱ ᱢᱟᱨᱟᱝ ᱮᱱᱟᱭ? ᱥᱮ ᱡᱟᱦᱟᱱᱟᱜ ᱜᱮᱯᱮ ᱚᱞ ᱠᱮᱠᱷᱟᱱ ᱞᱤᱧ ᱵᱟᱲᱟᱭ ᱫᱟᱲᱮᱭᱟᱜ ᱠᱮᱭᱟ ᱪᱮᱫ ᱯᱮ ᱞᱟᱹᱭᱮᱜᱼᱟ᱾ ᱛᱤᱱᱟᱹᱜ ᱮ ᱨᱟᱜᱮᱜᱼᱟᱭ? ᱥᱮ ᱛᱤᱱᱟᱹᱜ ᱟᱠᱚ? ᱛᱤᱱᱟᱹᱜ ᱟᱠᱚ ᱥᱮ ᱪᱮᱫ ᱵᱟᱝ ᱵᱩᱡᱷᱟᱹᱜ ᱠᱟᱱᱟ᱾ ᱴᱷᱤᱠ ᱜᱮᱭᱟ᱾ ᱵᱟᱹᱵᱩ ᱢᱩᱨᱢᱩ, ᱟᱱᱟ ᱪᱮᱱᱮᱞ ᱨᱮ ᱪᱟᱞᱟᱜ ᱢᱮ ᱠᱟᱠᱟ᱾ ᱤᱧᱟᱹᱜ ᱪᱮᱱᱮᱞ ᱨᱮ ᱪᱟᱞᱟᱜ ᱢᱮ ᱠᱟᱠᱟ᱾ ᱚᱠᱟ ᱵᱟᱹᱵᱩ ᱢᱩᱨᱢᱩ, ᱚᱠᱟ ᱪᱮᱱᱮᱞ ᱦᱟᱸᱜ ᱵᱟᱹᱵᱩ? ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ ᱵᱟᱹᱵᱩ, ᱪᱮᱱᱮᱞ ᱧᱩᱛᱩᱢ ᱠᱚ ᱵᱟᱢ ᱚᱞ ᱞᱮᱜᱼᱟ᱾ ᱟᱪᱪᱷᱟ, ᱢᱟᱨᱥᱟᱞ ᱥᱚᱨᱮᱱ, ᱫᱟᱫᱟ, ᱠᱷᱟᱫ ᱠᱷᱟᱫ ᱟᱞᱵᱟᱢ ᱫᱚ ᱛᱤᱥ ᱦᱤᱡᱩᱜᱼᱟ? ᱦᱮᱡ ᱦᱩᱭ ᱟᱠᱟᱱᱟ, ᱦᱮᱡ ᱦᱩᱭ ᱟᱠᱟᱱᱟ, ᱧᱮᱞ ᱛᱟᱵᱚᱱ ᱯᱮ, ᱦᱳᱭ, ᱧᱮᱞ ᱛᱟᱵᱚᱱ ᱯᱮ᱾ ᱯᱟᱱᱚᱢᱚᱬᱤ ᱯᱨᱚᱰᱟᱠᱥᱚᱱ ᱨᱮ, ᱯᱟᱱᱚᱢᱚᱬᱤ ᱯᱨᱚᱰᱟᱠᱥᱚᱱ᱾ ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ ᱵᱟᱫᱩ ᱫᱟᱫᱟ ᱦᱤᱞᱤ, ᱤᱧ ᱯᱟᱦᱴᱟ ᱠᱷᱚᱱ ᱯᱷᱩᱞ ᱥᱟᱯᱳᱨᱴ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱥᱟᱞᱮᱢᱟᱱ ᱠᱤᱥᱠᱩ, ᱥᱚᱱᱰᱮ ᱨᱮ ᱤᱧᱟᱹᱜ ᱠᱚᱢᱮᱱᱴ ᱦᱚᱸ ᱯᱟᱲᱦᱟᱣ ᱵᱮᱱ ᱫᱟᱫᱟ᱾ ᱟᱪᱪᱷᱟ, ᱥᱚᱱᱰᱮ ᱨᱮ, ᱦᱳᱭ, ᱱᱚᱰᱮ ᱠᱚᱢᱮᱱᱴ ᱦᱚᱸ ᱯᱟᱲᱦᱟᱣ ᱠᱮᱜᱼᱟ ᱞᱤᱧ᱾ ᱟᱫᱚ ᱦᱟᱸᱜ ᱪᱮᱫ ᱟᱨ ᱠᱚᱢᱮᱱᱴ ᱱᱮ ᱥᱚᱱᱰᱮ ᱨᱮ ᱯᱟᱲᱦᱟᱣ ᱢᱮ, ᱤᱱᱟᱹᱜ ᱜᱮ ᱦᱟᱸᱜ ᱮᱢ ᱚᱞ ᱠᱟᱱ, ᱤᱱᱟᱹᱜᱤᱧ ᱯᱟᱲᱦᱟᱣ᱾ ᱫᱩᱨᱜᱟ ᱯᱨᱚᱥᱟᱫᱽ ᱦᱮᱢᱵᱨᱚᱢ, ᱫᱩᱨᱜᱟ, ᱟᱹᱰᱤ ᱱᱟᱯᱟᱭ ᱥᱚᱱᱰᱮ ᱛᱮᱞᱟ ᱵᱟᱫᱩ ᱫᱟᱫᱟ ᱟᱨ ᱦᱤᱞᱤ, ᱡᱚᱦᱟᱨ ᱜᱮ᱾ ᱡᱚᱦᱟᱨ ᱜᱮ᱾ ᱭᱩᱡᱚ, ᱵᱮᱥ ᱫᱟᱫᱟ, ᱤᱧ ᱦᱚᱸ ᱡᱚᱛᱚ ᱵᱷᱤᱰᱤᱭᱳ ᱜᱤᱧ ᱧᱮᱞᱟ᱾ ᱦᱳᱭ ᱫᱟᱫᱟ, ᱪᱮᱱᱮᱞ ᱫᱚ ᱟᱞᱚᱢ ᱵᱚᱱᱫᱚᱭᱟ᱾ ᱵᱟᱠᱷᱨᱟ ᱚᱠᱚᱭᱮ ᱞᱟᱸᱫᱟ ᱟᱨ ᱨᱟᱹᱥᱠᱟᱹ ᱦᱚᱪᱚ ᱞᱮ? ᱵᱮᱥ ᱛᱮᱫᱚ ᱵᱤᱴᱤ ᱢᱟ ᱵᱟᱹᱵᱤᱱ ᱟᱹᱜᱩ ᱞᱮᱫᱮ ᱫᱚ᱾ ᱪᱮᱫ ᱠᱷᱟᱹᱛᱤᱨ ᱱᱤᱭᱟᱹ ᱫᱷᱟᱣ ᱦᱚᱸ ᱵᱟᱹᱞᱤᱧ ᱟᱹᱜᱩ ᱞᱮᱫᱟ? ᱫᱩᱥᱨᱟᱹ ᱫᱷᱟᱣ ᱩᱭᱦᱟᱹᱨᱟᱹᱧ ᱢᱮ ᱦᱟᱸᱜ, ᱟᱹᱜᱩᱭᱟᱞᱟᱝ᱾ ᱯᱩᱨᱟᱹ ᱢᱟᱭᱤᱱᱰ ᱥᱮᱴ ᱠᱟᱛᱮ ᱢᱟᱲᱟᱝ ᱨᱮᱞᱟᱝ ᱵᱮᱱᱟᱣᱟ, ᱩᱱᱤ ᱫᱟᱬᱟᱱ ᱚᱠᱛᱚ ᱢᱟᱲᱟᱝ ᱨᱮᱞᱤᱧ ᱵᱮᱱᱟᱣ ᱜᱚᱫ ᱠᱟᱜ ᱠᱷᱟᱱ ᱫᱚᱭ ᱛᱟᱦᱮᱱᱟᱭ᱾ ᱠᱷᱩᱵ ᱪᱚᱨᱚᱠ ᱤᱧ ᱥᱟᱡᱟᱣ ᱠᱟᱭᱟ ᱦᱟᱸᱜ᱾ ᱪᱟᱢᱯᱟ ᱵᱩᱴᱟᱹ ᱦᱟᱸᱥᱫᱟ, ᱱᱟᱯᱟᱭ ᱜᱮ ᱫᱟᱫᱟ ᱟᱨ ᱦᱤᱞᱤ᱾ ᱱᱟᱯᱟᱭ ᱜᱮ᱾ ᱵᱤᱨᱮᱱᱫᱨᱚ ᱠᱩᱢᱟᱨ, ᱥᱟᱹᱜᱩᱱ ᱥᱮᱛᱟᱜ ᱡᱚᱦᱟᱨ᱾ ᱱᱮᱥ ᱫᱚᱭ ᱟᱠᱟᱞᱟᱭ ᱯᱟᱨᱴ 2 ᱟᱹᱜᱩᱭ ᱵᱤᱱ, ᱵᱤᱴᱤ ᱫᱚ ᱟᱹᱜᱩᱭ ᱵᱤᱱ ᱡᱷᱟᱲᱠᱷᱚᱸᱰ ᱠᱷᱚᱱ᱾ ᱟᱫᱚ ᱡᱷᱟᱲᱠᱷᱚᱸᱰ ᱱᱮᱥ ᱫᱚᱭ ᱟᱠᱟᱞᱟᱭ ᱯᱟᱨᱴ 2, ᱚᱱᱟ ᱢᱟ ᱦᱟᱸᱜ ᱟᱹᱞᱤᱧᱟᱜ ᱪᱮᱱᱮᱞ ᱨᱮᱢᱟ ᱵᱟᱝ ᱨᱤᱞᱤᱡᱽ ᱟᱠᱟᱱᱟ, ᱚᱱᱟ ᱫᱚ ᱦᱟᱸᱜ ᱢᱩᱱᱩ ᱦᱟᱸᱥᱫᱟ ᱪᱮᱱᱮᱞ ᱨᱮ ᱨᱤᱞᱤᱡᱽ ᱟᱠᱟᱱᱟ᱾ ᱟᱫᱚ ᱦᱟᱸᱜ ᱚᱱᱟ ᱨᱮᱫᱚ ᱦᱟᱸᱜ ᱟᱹᱠᱤᱱᱟᱜ ᱥᱴᱳᱨᱤ ᱜᱮ ᱦᱟᱸᱜ, ᱟᱹᱠᱤᱱᱟᱜ ᱥᱠᱨᱤᱯᱴ ᱜᱮ ᱦᱟᱸᱜ᱾ ᱛᱚ ᱟᱹᱠᱤᱱ ᱦᱟᱸᱜ ᱡᱩᱫᱤ ᱯᱟᱨᱴ 2 ᱠᱤᱱ ᱵᱮᱱᱟᱣᱮᱫᱼᱟ, ᱛᱚᱵᱮ ᱦᱟᱸᱜ ᱟᱹᱰᱤ ᱱᱟᱯᱟᱭ ᱠᱟᱛᱷᱟ᱾ ᱪᱮᱫᱟᱜ ᱥᱮ ᱟᱹᱠᱤᱱᱟᱜ ᱴᱟᱭᱴᱮᱞ ᱠᱟᱱᱟ ᱱᱚᱣᱟ ᱢᱟ ᱦᱟᱸᱜ ᱱᱮᱥ ᱫᱚᱭ ᱟᱠᱟᱞᱟᱭ᱾ ᱟᱹᱞᱤᱧ ᱫᱚ ᱦᱟᱸᱜ ᱱᱚᱣᱟ ᱪᱮᱛᱟᱱ ᱨᱮ ᱵᱟᱹᱞᱤᱧ ᱵᱮᱱᱟᱣᱟ, ᱪᱮᱫᱟᱜ ᱥᱮ ᱟᱞᱮ ᱵᱷᱤᱛᱤᱨ ᱨᱮ ᱟᱹᱠᱤᱱ ᱱᱚᱣᱟ ᱫᱚ ᱦᱟᱸᱜ ᱠᱤᱱ ᱵᱮᱱᱟᱣᱟ᱾ ᱟᱹᱠᱤᱱᱟᱜ ᱪᱮᱱᱮᱞ ᱨᱮ ᱦᱟᱸᱜ ᱠᱚᱢᱮᱱᱴ ᱛᱟᱵᱚᱱ ᱯᱮ, ᱩᱱᱠᱤᱱ ᱱᱤᱦᱟᱹᱛ ᱠᱤᱱ ᱩᱭᱦᱟᱹᱨᱟ ᱢᱟᱲᱟᱝ ᱥᱮᱫ᱾ ᱟᱪᱪᱷᱟ, ᱵᱤᱴᱤ ᱫᱚ ᱟᱹᱜᱩᱭ ᱵᱤᱱ ᱡᱷᱟᱲᱠᱷᱚᱸᱰ ᱠᱷᱚᱱᱟᱜ᱾ ᱛᱟᱢᱠᱤ ᱢᱩᱨᱢᱩ, ᱡᱚᱦᱟᱨ ᱜᱮ ᱫᱟᱫᱟ, ᱢᱤᱫ ᱫᱚᱢ ᱩᱲᱤᱭᱟᱹ ᱛᱮ ᱵᱷᱤᱰᱤᱭᱳ ᱵᱮᱱᱟᱣ ᱛᱟᱵᱚᱱ ᱵᱤᱱ ᱥᱮ ᱫᱟᱫᱟ ᱟᱨ ᱦᱤᱞᱤ᱾ ᱦᱚᱸ, ᱢᱤᱫᱴᱟᱝ ᱫᱚ ᱩᱲᱤᱭᱟᱹ ᱛᱮ ᱵᱷᱤᱰᱤᱭᱳ ᱵᱮᱱᱟᱣ ᱛᱟᱵᱚᱱ ᱢᱮᱥᱮ ᱫᱟᱫᱟ ᱟᱨ ᱦᱤᱞᱤ᱾ ᱟᱪᱪᱷᱟ, ᱦᱟᱯᱮ, ᱱᱚᱣᱟ ᱠᱟᱛᱷᱟ ᱛᱟᱭᱚᱢ ᱛᱮᱵᱚᱱ ᱨᱚᱯᱚᱲᱟ, ᱢᱩᱪᱟᱹᱫ ᱩᱛᱟᱹᱨ ᱨᱮ ᱱᱚᱣᱟ ᱞᱤᱧ ᱯᱟᱲᱦᱟᱣ ᱨᱮ ᱟᱹᱵᱤᱱᱟᱜ ᱠᱟᱛᱷᱟ ᱞᱤᱧ ᱩᱭᱦᱟᱹᱨ ᱫᱚᱦᱚ ᱠᱮᱜᱼᱟ᱾ ᱡᱚᱦᱟᱨ ᱜᱮ ᱫᱟᱫᱟ, ᱢᱤᱫᱴᱟᱝ ᱩᱲᱤᱭᱟᱹ ᱛᱮ ᱵᱷᱤᱰᱤᱭᱳ ᱵᱮᱱᱟᱣ ᱛᱟᱵᱚᱱ ᱵᱤᱱ, ᱚᱱᱠᱟ ᱦᱟᱸᱜ ᱠᱤᱱ ᱞᱟᱹᱭ ᱠᱮᱜᱼᱟ᱾ ᱠᱩᱱᱟᱹᱢᱤ ᱢᱩᱨᱢᱩ, ᱫᱟᱫᱟ, ᱤᱧ ᱠᱚᱢᱮᱱᱴ ᱫᱚ ᱵᱟᱹᱵᱤᱱ ᱯᱟᱲᱦᱟᱣ ᱞᱮᱜᱼᱟ, ᱚᱱᱟᱛᱮ ᱤᱧ ᱟᱹᱰᱤ ᱫᱩᱠ ᱜᱤᱧ ᱵᱩᱡᱷᱟᱹᱣᱮᱜᱼᱟ᱾ ᱵᱷᱟᱹᱜᱤᱜᱼᱟ ᱯᱟᱞᱮ ᱤᱧ ᱫᱚᱵᱤᱱ ᱦᱤᱲᱤᱧ ᱠᱟᱱᱟ ᱫᱟᱫᱟ ᱟᱨ ᱦᱤᱞᱤ᱾ ᱠᱩᱱᱟᱹᱢᱤ ᱢᱩᱨᱢᱩ, ᱵᱟᱝᱟ, ᱵᱟᱝᱟ, ᱦᱤᱲᱤᱧ ᱫᱚ ᱵᱟᱝ, ᱯᱟᱲᱦᱟᱣ ᱠᱮᱜᱼᱟ ᱞᱤᱧ᱾ ᱯᱟᱲᱦᱟᱣ ᱠᱮᱜᱼᱟ ᱞᱤᱧ, ᱟᱹᱰᱤ ᱨᱟᱹᱥᱠᱟᱹ ᱯᱟᱲᱦᱟᱣ ᱠᱮᱜᱼᱟ ᱞᱤᱧ᱾ ᱟᱨ ᱨᱮᱱᱴᱟ ᱦᱟᱸᱥᱫᱟ, ᱟᱹᱵᱤᱱ ᱫᱚ ᱫᱟᱫᱟ ᱟᱨ ᱦᱤᱞᱤ ᱦᱚᱸ ᱜᱮ ᱡᱚᱦᱟᱨ, ᱱᱟᱯᱟᱭ ᱜᱮ᱾ ᱟᱹᱰᱤ ᱟᱹᱰᱤ ᱥᱟᱨᱦᱟᱣ᱾ ᱥᱤᱵᱤᱞ ᱥᱤᱨᱡᱚᱢ ᱢᱩᱨᱢᱩ, ᱵᱟᱦᱟᱫᱩᱨ ᱜᱚᱢᱠᱮ, ᱯᱚᱱᱰᱤᱛ ᱥᱚᱨᱮᱱ ᱛᱤᱠᱤᱱ ᱡᱟᱛᱨᱟ ᱨᱤᱞᱮᱴᱮᱰ ᱵᱷᱤᱰᱤᱭᱳ ᱪᱮᱫᱟᱜ ᱵᱟᱹᱠᱤᱱ ᱟᱹᱜᱩᱭᱮᱫᱼᱟ? ᱡᱟᱛᱨᱟ ᱨᱤᱞᱮᱴᱮᱰ ᱵᱷᱤᱰᱤᱭᱳ, ᱡᱟᱛᱨᱟ ᱢᱟ ᱟᱹᱣᱨᱤ ᱥᱴᱟᱨᱴᱚᱜ ᱫᱚ᱾ ᱟᱹᱞᱤᱧ ᱫᱚ ᱟᱫᱚ ᱪᱤᱠᱟᱹᱞᱤᱧ ᱵᱟᱰᱟᱭᱟ? ᱪᱤᱠᱟᱹᱞᱤᱧ ᱞᱟᱹᱭ ᱫᱟᱲᱮᱭᱟᱜᱼᱟ? ᱡᱟᱛᱨᱟ ᱵᱟᱹᱞᱤᱧ ᱨᱚᱯᱚᱲ ᱜᱚᱫ ᱟᱠᱟᱱᱟ, ᱚᱱᱟ ᱜᱟᱹᱰᱤ ᱠᱤᱨᱤᱧ ᱫᱷᱟᱹᱵᱤᱡ ᱫᱚᱞᱤᱧ ᱨᱚᱯᱚᱲ ᱞᱮᱱᱟ, ᱜᱟᱹᱰᱤ ᱠᱚᱠᱤᱱ ᱦᱟᱛᱟᱣ ᱠᱮᱜᱼᱟ, ᱤᱱᱟᱹ ᱯᱚᱨᱮ ᱦᱟᱸᱜ ᱵᱟᱹᱞᱤᱧ ᱨᱚᱯᱚᱲ ᱟᱠᱟᱱᱟ᱾ ᱟᱫᱚ ᱡᱟᱛᱨᱟ ᱥᱴᱟᱨᱴ ᱮᱱ ᱯᱚᱨᱮ ᱦᱟᱸᱜ, ᱱᱚᱜᱼᱚᱭ ᱦᱟᱸᱜ ᱚᱜᱚᱥᱴ ᱯᱚᱨᱮ ᱦᱟᱸᱜ ᱠᱚ ᱪᱟᱞᱟᱜᱼᱟ, ᱥᱮᱯᱴᱮᱢᱵᱚᱨ ᱠᱚᱥᱮᱫ, ᱚᱠᱴᱳᱵᱚᱨ ᱛᱮ ᱦᱟᱸᱜ ᱡᱟᱛᱨᱟ ᱚᱰᱚᱠᱚᱜᱼᱟ᱾ ᱚᱱᱮ ᱡᱟᱛᱨᱟ ᱪᱟᱹᱞᱩᱭᱮᱱ ᱠᱷᱟᱱ ᱜᱮ ᱟᱫᱚ ᱡᱟᱛᱨᱟ ᱨᱤᱞᱮᱴᱮᱰ ᱵᱷᱤᱰᱤᱭᱳ ᱯᱮ ᱧᱟᱢ ᱫᱟᱲᱮᱭᱟᱜᱼᱟ᱾ ᱱᱤᱛᱚᱜ ᱫᱚ ᱥᱤᱡᱤᱱ ᱵᱚᱱᱫ ᱜᱮᱭᱟ, ᱚᱠᱚᱭ ᱠᱚ ᱯᱮ ᱵᱟᱲᱟᱭᱟ ᱥᱮ ᱵᱟᱝ, ᱱᱤᱛᱚᱜ ᱥᱤᱡᱤᱱ ᱵᱚᱱᱫ ᱜᱮᱭᱟ, ᱚᱱᱟ ᱠᱷᱟᱹᱛᱤᱨ ᱡᱟᱛᱨᱟ ᱨᱤᱞᱮᱴᱮᱰ ᱵᱷᱤᱰᱤᱭᱳ ᱵᱟᱹᱠᱤᱱ ᱟᱹᱜᱩᱭᱮᱫᱼᱟ᱾ ᱡᱟᱦᱟᱸ ᱜᱮ ᱦᱟᱸᱜ ᱠᱤᱱ ᱨᱚᱲ ᱵᱟᱲᱟᱭᱟ, ᱤᱱᱟᱹ ᱠᱚᱜᱮ ᱦᱟᱸᱜ᱾ ᱟᱪᱪᱷᱟ, ᱤᱭᱩᱡᱚᱨ ᱥᱮᱰ, ᱥᱟᱨᱦᱟᱣ ᱥᱟᱱᱰᱮ ᱛᱟᱞᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱢ ᱠᱚᱲᱟ ᱮᱱᱴᱟᱨᱴᱮᱱᱢᱮᱱᱴ, ᱫᱟᱫᱟ ᱤᱧ ᱫᱚ ᱢᱟᱞᱫᱟ ᱡᱤᱞᱟ ᱠᱷᱚᱱ᱾ ᱟᱪᱪᱷᱟ, ᱢᱮᱱᱫᱟᱹᱧ, ᱟᱹᱵᱤᱱ ᱟᱨ ᱥᱟᱨᱦᱟᱣ᱾ ᱟᱨ ᱪᱟᱱᱫᱟᱱ ᱵᱟᱥᱠᱮ ᱢᱚᱡᱽ ᱜᱮ ᱢᱮᱱᱟᱭᱟ ᱥᱮ ᱵᱟᱝ? ᱟᱫᱚ ᱦᱟᱸᱜ ᱢᱟᱞᱫᱟ ᱡᱤᱞᱟ ᱠᱷᱚᱱ ᱠᱤᱱ ᱞᱟᱹᱭᱮᱜᱼᱟ᱾ ᱛᱚ ᱪᱟᱱᱫᱟᱱ ᱵᱟᱥᱠᱮ ᱦᱟᱸᱜ ᱢᱚᱴᱟᱢᱩᱴᱤ ᱯᱩᱨᱟᱹ ᱠᱚᱱᱰᱤᱥᱚᱱ ᱢᱟ ᱵᱟᱝ ᱴᱷᱤᱠ ᱟᱠᱟᱱᱟ, ᱴᱨᱤᱴᱢᱮᱱᱴ ᱪᱟᱹᱞᱩ ᱟᱠᱟᱱᱟ, ᱤᱱᱟᱹᱜ ᱜᱮ ᱦᱟᱸᱜ ᱞᱤᱧ ᱞᱟᱹᱭ ᱫᱟᱲᱮᱭᱟᱜᱼᱟ᱾ ᱠᱚᱱᱰᱤᱥᱚᱱ ᱫᱚ ᱵᱟᱝ ᱴᱷᱤᱠ ᱟᱠᱟᱱᱟ, ᱴᱨᱤᱴᱢᱮᱱᱴ ᱡᱟᱦᱳ ᱪᱟᱹᱞᱩ ᱟᱠᱟᱱᱟ, ᱱᱤᱱᱟᱹᱜ ᱫᱚᱞᱤᱧ ᱵᱟᱰᱟᱭ ᱠᱟᱜᱼᱟ᱾ ᱟᱪᱪᱷᱟ, ᱥᱤᱝᱨᱟᱭ ᱢᱩᱨᱢᱩ, ᱟᱹᱰᱤ ᱱᱟᱯᱟᱭ ᱥᱚᱸᱰᱮ ᱛᱟᱞᱟ ᱦᱩᱭ ᱟᱠᱟᱱᱟ, ᱥᱟᱱᱟᱢ ᱠᱚ ᱱᱟᱯᱟᱭ ᱛᱟᱦᱮᱱ ᱛᱟᱵᱮᱱ, ᱳᱭᱮᱥᱴ ᱵᱮᱝᱜᱚᱞ, ᱡᱷᱟᱲᱜᱨᱟᱢ ᱠᱷᱚᱱ᱾ ᱟᱹᱰᱤ ᱟᱹᱰᱤ ᱥᱟᱨᱦᱟᱣ᱾ ᱵᱤᱨᱮᱱᱫᱨᱚ ᱠᱩᱢᱟᱨ, ᱡᱚᱦᱟᱨ ᱜᱮ ᱵᱮᱥ ᱫᱟᱫᱟ ᱟᱨ ᱦᱤᱞᱤ, ᱪᱮᱫ ᱞᱮᱠᱟ ᱢᱮᱱᱟᱜ ᱵᱤᱱᱟ? ᱟᱹᱰᱤ ᱠᱩᱥᱤ ᱜᱮ, ᱨᱟᱹᱥᱠᱟᱹ ᱜᱮ ᱢᱮᱱᱟᱜ ᱞᱤᱧᱟ᱾ ᱟᱨ ᱟᱹᱰᱤ ᱠᱩᱥᱤ ᱠᱟᱛᱷᱟ, ᱡᱮᱢᱚᱱ ᱟᱹᱵᱤᱱ ᱠᱷᱚᱱ ᱠᱩᱥᱤ ᱵᱤᱱ ᱵᱩᱡᱷᱟᱹᱣ᱾ ᱟᱹᱛᱩ ᱵᱟᱹᱦᱩ ᱠᱩᱲᱤ ᱯᱟᱨᱴ 2 ᱞᱚᱜᱚᱱ ᱟᱹᱜᱩᱭ ᱵᱤᱱ᱾ ᱟᱞᱮ ᱚᱲᱟᱜ ᱦᱚᱸ ᱟᱭᱳ ᱵᱟᱵᱟ ᱫᱚ ᱛᱮᱠᱚ ᱠᱚ ᱞᱟᱹᱭᱮᱫ ᱜᱮᱭᱟ, ᱞᱟᱹᱭᱟᱠᱚ ᱠᱚ ᱦᱟᱹᱥᱩ ᱠᱮᱞᱮᱭᱟ᱾ ᱢᱟ ᱛᱚᱵᱮ ᱠᱷᱟᱱ ᱡᱚᱦᱟᱨ᱾ ᱟᱹᱛᱩ ᱵᱟᱹᱦᱩ ᱠᱩᱲᱤ ᱯᱟᱨᱴ 2 ᱟᱹᱜᱩᱭ ᱵᱤᱱ᱾ ᱟᱞᱮ ᱚᱲᱟᱜ ᱦᱚᱲ ᱟᱭᱳ ᱵᱟᱵᱟ ᱫᱟᱹᱭ ᱛᱟᱠᱚ ᱠᱚ ᱞᱟᱹᱭᱮᱫᱼᱟ ᱡᱮ ᱞᱟᱹᱭᱟ ᱠᱚ ᱦᱟᱹᱥᱩ ᱠᱮᱫ ᱞᱮᱭᱟ᱾ ᱢᱟ ᱛᱚᱵᱮ ᱠᱷᱟᱱ ᱡᱚᱦᱟᱨ᱾ ᱟᱪᱪᱷᱟ᱾ ᱡᱚᱦᱟᱨ᱾ ᱟᱪᱪᱷᱟ, ᱟᱪᱪᱷᱟ, ᱟᱹᱛᱩ ᱵᱟᱹᱦᱩ ᱠᱩᱲᱤ ᱯᱟᱨᱴ 2 ᱠᱟᱛᱷᱟ᱾ ᱯᱟᱨᱴ 2 ᱫᱚ ᱵᱟᱝᱟ, ᱡᱟᱦᱟᱸ ᱡᱩᱫᱤ ᱱᱮᱜᱼᱮ ᱱᱤᱭᱟᱹ ᱫᱷᱟᱣ ᱯᱮ ᱧᱮᱞ ᱠᱟᱜ, ᱚᱱᱟ ᱫᱚ ᱯᱟᱨᱴ 2 ᱫᱚ ᱵᱟᱝ ᱠᱟᱱᱟ᱾ ᱦᱮᱸ᱾ ᱯᱟᱨᱴ 1 ᱫᱚ ᱵᱟᱝ ᱠᱟᱱᱟ, ᱱᱚᱣᱟ ᱫᱚ ᱦᱟᱸᱜ ᱯᱟᱨᱴ 33 ᱠᱟᱱᱟ ᱦᱟᱸᱜ᱾ 33 ᱴᱤ ᱮᱯᱤᱥᱳᱰ ᱪᱟᱞᱟᱣ ᱦᱩᱭ ᱟᱠᱟᱱᱟ, ᱡᱩᱫᱤ ᱦᱟᱸᱜ ᱦᱤᱡᱩᱜ ᱠᱟᱱᱟ ᱱᱮᱠᱥᱴ, ᱛᱚᱵᱮ ᱫᱚ ᱦᱟᱸᱜ ᱚᱱᱟ ᱫᱚ 34 ᱴᱤ ᱮᱯᱤᱥᱳᱰ ᱦᱟᱸᱜ᱾ ᱦᱳᱭ, ᱦᱳᱭ᱾ ᱦᱤᱡᱩᱜᱼᱟ, ᱱᱤᱦᱟᱹᱛᱤ ᱟᱹᱜᱩ ᱦᱩᱭᱩᱜᱼᱟ᱾ ᱤᱱᱟᱹ ᱛᱟᱭᱚᱢᱟᱜ ᱡᱩᱫᱤ ᱧᱮᱞ ᱥᱟᱱᱟᱭᱮᱫ ᱯᱮ ᱛᱟᱵᱚᱱᱟ, ᱧᱮᱞ ᱛᱟᱵᱚᱱ ᱯᱮ ᱚᱱᱟ᱾ ᱟᱨ ᱯᱟᱨᱴ 1, ᱯᱟᱨᱴ 2 ᱠᱷᱚᱡ, ᱯᱷᱟᱥᱴ ᱠᱷᱚᱡ ᱡᱩᱫᱤ ᱧᱮᱞ ᱥᱟᱱᱟᱭᱮᱫ ᱯᱮᱭᱟ, ᱥᱟᱨᱪ ᱜᱚᱫ ᱠᱟᱜ ᱯᱮ ᱯᱟᱨᱴ 1, ᱟᱹᱛᱩ ᱵᱟᱹᱦᱩ ᱠᱩᱲᱤ ᱯᱟᱨᱴ 1 ᱥᱮᱴᱮᱨᱚᱜᱼᱟ᱾ ᱦᱳᱭ, ᱦᱳᱭ᱾ ᱵᱟᱦᱟᱫᱩᱨ ᱥᱚᱨᱮᱱ ᱚᱸᱰᱮ ᱠᱷᱚᱱ ᱠᱚᱢᱮᱰᱤ᱾ ᱧᱮᱞ ᱟᱹᱜᱩᱭ ᱛᱟᱵᱚᱱ ᱯᱮ, 30 ᱠᱷᱚᱱ ᱯᱟᱨᱚᱢᱚᱜ ᱠᱟᱱ ᱜᱮᱭᱟ ᱮᱯᱤᱥᱳᱰ᱾ ᱜᱟᱝᱜᱤᱛ ᱥᱚᱨᱮᱱ, ᱟᱹᱰᱤ ᱱᱟᱯᱟᱭ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱴᱩᱰᱩ ᱥᱚᱢᱤ ᱯᱨᱤᱱᱥ ᱚᱯᱷᱤᱥᱤᱭᱟᱞ, ᱵᱟᱹᱵᱩ, ᱟᱹᱞᱤᱧᱟᱜ ᱫᱚ ᱵᱟᱹᱵᱤᱱ ᱞᱟᱹᱭ ᱞᱮᱜᱼᱟ, ᱞᱟᱹᱭ ᱵᱤᱱ ᱦᱚᱸ, ᱠᱚᱢᱮᱱᱴ ᱞᱤᱧ ᱮᱢ ᱠᱮᱜᱼᱟ᱾ ᱦᱚᱸ, ᱠᱚᱢᱮᱱᱴ ᱞᱤᱧ ᱯᱟᱲᱦᱟᱣ ᱠᱮᱜᱼᱟ᱾ ᱫᱩᱞᱟᱹᱲ ᱥᱚᱨᱮᱱ, ᱟᱹᱞᱤᱧ ᱫᱚ ᱯᱚᱯᱩ ᱫᱟᱫᱟ ᱟᱨ ᱥᱩᱠᱞᱟᱞ ᱵᱷᱤᱰᱤᱭᱳ ᱫᱚ ᱵᱟᱹᱞᱤᱧ ᱧᱮᱞᱟ ᱟᱨ ᱟᱹᱵᱤᱱ ᱵᱷᱤᱰᱤᱭᱳ ᱜᱮᱞᱤᱧ ᱧᱮᱞᱟ᱾ ᱟᱹᱰᱤ ᱟᱹᱰᱤ ᱥᱟᱨᱦᱟᱣ ᱞᱤᱧ ᱞᱟᱹᱭᱟ ᱯᱩᱭᱞᱩ ᱢᱟ ᱦᱟᱸᱜ, ᱟᱹᱵᱤᱱ ᱟᱹᱞᱤᱧᱟᱜ ᱵᱷᱤᱰᱤᱭᱳ ᱵᱤᱱ ᱧᱮᱞᱮᱜᱼᱟ᱾ ᱦᱳᱭ᱾ ᱟᱨ ᱚᱠᱟ ᱠᱚ ᱵᱮᱥ ᱵᱤᱱ ᱵᱩᱡᱷᱟᱹᱣᱟ, ᱧᱮᱞ ᱠᱟᱜ ᱵᱤᱱ, ᱪᱮᱫᱟᱜ ᱥᱮ ᱡᱷᱚᱛᱚ ᱡᱤᱱᱤᱥ ᱠᱷᱚᱡ ᱜᱮ ᱦᱟᱸᱜ ᱠᱤᱪᱷᱤ ᱜᱟᱱ ᱵᱟᱲᱟᱭ ᱡᱚᱝ ᱞᱮᱠᱟᱱ ᱡᱤᱱᱤᱥ ᱟᱨ ᱵᱟᱝ ᱥᱤᱠᱷᱱᱟᱹᱛ ᱞᱮᱠᱟᱱ ᱡᱤᱱᱤᱥ ᱠᱚᱫᱚ ᱯᱟᱞᱮ ᱧᱟᱢᱚᱜ ᱜᱮᱭᱟ᱾ ᱚᱠᱟ ᱠᱚ ᱵᱮᱥ ᱵᱤᱱ ᱵᱩᱡᱷᱟᱹᱣ ᱠᱷᱟᱱ ᱫᱚ ᱧᱮᱞ ᱵᱤᱱ᱾ ᱟᱨ ᱟᱹᱵᱤᱱᱟᱜ ᱢᱚᱱᱮ ᱠᱟᱛᱷᱟ ᱚᱱᱟ ᱫᱚ ᱦᱟᱸᱜ ᱵᱟᱹᱞᱤᱧ ᱞᱟᱹᱭ ᱫᱟᱲᱮᱭᱟᱜᱼᱟ᱾ ᱦᱳᱭ᱾ ᱥᱟᱱᱛᱤ ᱢᱩᱨᱢᱩ, ᱨᱟᱠᱮᱥ ᱢᱩᱨᱢᱩ ᱠᱤᱱ ᱚᱞ ᱠᱟᱜᱼᱟ᱾ ᱟᱪᱪᱷᱟ, ᱪᱟᱵᱟ ᱟᱠᱟᱱᱟ ᱦᱟᱸᱜ ᱥᱚᱸᱰᱮ ᱛᱮᱞᱟ ᱫᱚ᱾ ᱢᱩᱪᱟᱹᱫ ᱨᱮ ᱚᱱᱮ ᱢᱤᱫᱴᱟᱝ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱞᱮᱜᱼᱟ, ᱩᱲᱤᱭᱟᱹ ᱛᱮ ᱵᱷᱤᱰᱤᱭᱳ ᱵᱮᱱᱟᱣ ᱵᱤᱱ᱾ ᱟᱪᱪᱷᱟ, ᱨᱤᱥᱮᱱᱴᱞᱤ ᱦᱟᱸᱜ ᱱᱚᱣᱟ ᱫᱚ ᱦᱟᱸᱜ ᱩᱲᱤᱭᱟᱹ ᱛᱮ ᱢᱤᱫᱴᱟᱝ ᱪᱮᱱᱮᱞ ᱚᱠᱟ ᱡᱮ ᱢᱤᱫᱴᱟᱝ ᱛᱟᱦᱮᱸ ᱠᱟᱱᱟ ᱵᱤ ᱮ ᱥᱴᱩᱰᱤᱭᱳ, ᱚᱱᱟ ᱨᱮᱢᱟ ᱦᱟᱸᱜ ᱵᱷᱤᱰᱤᱭᱳ ᱟᱯᱞᱳᱰ ᱴᱟᱭᱤᱢ ᱠᱚ ᱵᱟᱭ ᱦᱩᱭ ᱞᱮᱱᱟ᱾ ᱥᱟᱱᱛᱟᱲ ᱛᱮ ᱡᱷᱚᱛᱚ ᱠᱚᱱᱴᱮᱱᱴ ᱞᱤᱧ ᱵᱮᱱᱟᱣᱮᱫ ᱠᱷᱟᱱ ᱢᱟ ᱴᱟᱭᱤᱢ ᱵᱟᱭ ᱦᱩᱭᱩᱜ ᱠᱟᱱᱟ᱾ ᱟᱨ ᱡᱷᱚᱛᱚ ᱥᱮᱢᱚᱜ ᱠᱟᱱᱟ, ᱚᱱᱟ ᱠᱷᱟᱹᱛᱤᱨ ᱟᱫᱚ ᱦᱟᱸᱜ ᱢᱤᱫᱴᱟᱝ ᱞᱤᱧ ᱩᱲᱤᱭᱟᱹ ᱠᱟᱜᱼᱟ᱾ ᱚᱱᱟ ᱪᱮᱱᱮᱞ ᱨᱮᱜᱮ ᱦᱟᱸᱜ ᱡᱟᱦᱟᱸ ᱵᱷᱤᱰᱤᱭᱳ ᱠᱚᱞᱤᱧ ᱟᱲᱟᱜ ᱵᱟᱲᱟᱭᱟ ᱢᱤᱫ ᱵᱟᱨ ᱩᱲᱤᱭᱟ ᱞᱮᱝᱜᱩᱭᱮᱡᱽ ᱛᱮ ᱦᱟᱸᱜ, ᱚᱱᱟ ᱜᱮ ᱦᱟᱸᱜ ᱡᱟᱦᱟᱸᱭ ᱠᱚ ᱡᱩᱫᱤ ᱩᱲᱤᱭᱟ ᱯᱮ ᱵᱩᱡᱷᱟᱹᱜ ᱠᱷᱟᱱ ᱫᱚ ᱚᱱᱟ ᱪᱮᱱᱮᱞ ᱨᱮᱯᱮ ᱧᱟᱢ ᱫᱟᱲᱮᱭᱟᱜᱼᱟ᱾ ᱡᱟᱦᱟᱸᱭ ᱠᱚ ᱢᱟᱱᱮ ᱵᱷᱚᱸᱡᱽ ᱫᱤᱥᱚᱢ ᱨᱮᱱ ᱫᱚ ᱦᱟᱸᱜ ᱢᱚᱴᱟᱢᱩᱴᱤ ᱠᱚ ᱵᱩᱡᱷᱟᱹᱜᱼᱟ, ᱢᱚᱭᱩᱨᱵᱷᱚᱸᱡᱽ, ᱠᱮᱣᱡᱷᱚᱨ, ᱱᱚᱜᱼᱚᱭ ᱱᱚᱣᱟ ᱠᱚᱨᱮᱱ ᱦᱟᱸᱜ ᱩᱲᱤᱥᱥᱟ ᱨᱮᱱ ᱛᱤᱱᱟᱹᱜ ᱜᱟᱱ ᱥᱟᱱᱛᱟᱲ ᱡᱷᱚᱛᱚ ᱜᱮ ᱦᱟᱸᱜ ᱠᱚ ᱵᱩᱡᱷᱟᱹᱜᱼᱟ᱾ ᱚᱱᱟ ᱨᱮ ᱧᱮᱞ ᱛᱟᱵᱚᱱ ᱯᱮ᱾ ᱩᱲᱤᱭᱟᱹ ᱪᱮᱱᱮᱞ ᱫᱚ ᱦᱟᱸᱜ ᱱᱚᱣᱟ ᱠᱷᱟᱹᱛᱤᱨ ᱵᱮᱱᱟᱣ ᱦᱩᱭᱩᱜ ᱠᱟᱱᱟ, ᱱᱚᱣᱟ ᱫᱚ ᱦᱟᱸᱜ ᱵᱤᱡᱽᱱᱮᱥ ᱦᱤᱥᱟᱹᱵ ᱛᱮ᱾ ᱪᱮᱫᱟᱜ ᱥᱮ ᱟᱹᱞᱤᱧ ᱫᱚ ᱦᱟᱸᱜ ᱫᱷᱚᱨᱚ ᱡᱮ ᱢᱤᱫᱴᱟᱝ ᱫᱚᱠᱟᱱ ᱞᱤᱧ ᱠᱷᱩᱞᱟᱹ ᱠᱟᱜᱼᱟ᱾ ᱫᱚᱠᱟᱱ ᱞᱤᱧ ᱠᱷᱩᱞᱟᱹ ᱠᱟᱜᱼᱟ, ᱚᱱᱟ ᱫᱚᱠᱟᱱ ᱨᱮ ᱠᱷᱟᱹᱞᱤ ᱥᱟᱱᱛᱟᱲ ᱦᱚᱲ ᱜᱮ ᱦᱮᱡ ᱠᱟᱛᱮ ᱡᱤᱱᱤᱥ ᱠᱚ ᱤᱫᱤᱭᱟ ᱠᱤ? ᱵᱟᱝᱟ, ᱵᱟᱝᱟ, ᱡᱚᱛᱚ ᱫᱤᱠᱩ ᱦᱚᱲ ᱦᱚᱸᱠᱚ ᱤᱫᱤᱭ ᱜᱮᱭᱟ, ᱩᱱᱠᱩ ᱠᱚ ᱦᱤᱡᱩᱜ ᱠᱷᱟᱱ ᱢᱟᱱᱟ ᱦᱩᱭᱩᱜᱼᱟ ᱠᱤ? ᱵᱟᱝ ᱢᱟᱱᱟ ᱦᱩᱭᱩᱜᱼᱟ᱾ ᱚᱱᱠᱟ ᱤᱭᱩᱴᱩᱵᱽ ᱫᱚ ᱦᱟᱸᱜ ᱢᱤᱫᱴᱟᱝ ᱫᱚᱠᱟᱱ ᱠᱟᱱᱟ᱾ ᱟᱹᱠᱷᱨᱤᱧᱮᱜᱼᱟ ᱢᱟᱱᱮ ᱡᱚᱛᱚ ᱜᱮᱠᱚ ᱦᱳᱭ, ᱫᱚᱠᱟᱱ ᱠᱟᱱᱟ, ᱟᱹᱞᱤᱧ ᱫᱚ ᱦᱟᱸᱜ ᱞᱤᱧ ᱟᱹᱠᱷᱨᱤᱧᱮᱜᱼᱟ ᱵᱷᱤᱰᱤᱭᱳ᱾ ᱫᱷᱚᱨᱚ ᱡᱚ, ᱟᱯᱮ ᱦᱟᱸᱜ ᱯᱮ ᱧᱮᱞᱮᱜᱼᱟ᱾ ᱛᱚ ᱥᱟᱱᱛᱟᱲ ᱠᱟᱥᱴᱚᱢᱟᱨ ᱦᱚᱸᱠᱚ ᱧᱮᱞᱟ, ᱚᱠᱚᱭ ᱠᱚᱠᱚ ᱵᱩᱡᱷᱟᱹᱣ ᱫᱟᱲᱮᱭᱟᱜᱼᱟ, ᱚᱠᱚᱭ ᱠᱚ ᱵᱮᱥ ᱠᱚ ᱵᱩᱡᱷᱟᱹᱣᱮᱜᱼᱟ, ᱩᱲᱤᱭᱟ ᱠᱟᱥᱴᱚᱢᱟᱨ ᱦᱚᱸᱠᱚ ᱧᱮᱞᱟ᱾ ᱚᱱᱟ ᱠᱷᱟᱹᱛᱤᱨ ᱟᱹᱞᱤᱧ ᱫᱚ ᱦᱟᱸᱜ ᱫᱷᱚᱨᱚ ᱡᱚ ᱵᱟᱨᱭᱟ ᱫᱚᱠᱟᱱ ᱞᱤᱧ ᱠᱚᱨᱟᱣ ᱠᱟᱜᱼᱟ, ᱢᱤᱫᱴᱟᱝ ᱫᱚ ᱦᱟᱸᱜ ᱥᱟᱱᱛᱟᱲ ᱦᱚᱲ ᱵᱟᱠᱷᱨᱟ, ᱢᱤᱫᱴᱟᱝ ᱩᱲᱤᱭᱟ ᱦᱚᱲ ᱵᱟᱠᱷᱨᱟ᱾ ᱩᱱᱠᱩ ᱦᱚᱸᱠᱚ ᱧᱮᱞᱟ᱾ ᱛᱚ ᱱᱚᱰᱮ ᱫᱚ ᱦᱟᱸᱜ ᱧᱮᱞ ᱞᱮᱠᱷᱟᱱ ᱦᱟᱸᱜ ᱯᱩᱭᱥᱟᱹ ᱦᱤᱡᱩᱜᱼᱟ ᱥᱮ, ᱯᱩᱭᱥᱟᱹ ᱦᱤᱡᱩᱜ ᱠᱷᱟᱱ ᱟᱯᱱᱟᱨᱟᱜ ᱠᱟᱹᱢᱤ ᱨᱮᱜᱮ ᱞᱟᱜᱟᱜᱼᱟ, ᱚᱱᱟ ᱠᱷᱟᱹᱛᱤᱨ᱾ ᱟᱨ ᱥᱟᱱᱛᱟᱲ ᱵᱟᱹᱲᱛᱤᱜ ᱠᱟᱱ ᱠᱷᱟᱱ ᱡᱟᱦᱟᱱᱟᱜ ᱜᱮ ᱩᱭᱦᱟᱹᱨᱚᱜ ᱠᱟᱱᱟ, ᱢᱤᱫ ᱨᱚᱠᱚᱢ ᱜᱮ ᱩᱭᱦᱟᱹᱨᱚᱜ ᱠᱟᱱᱟ᱾ ᱤᱱᱟᱹ ᱡᱤᱱᱤᱥ ᱜᱮ ᱦᱟᱸᱜ ᱩᱲᱤᱭᱟᱹ ᱛᱮᱞᱤᱧ ᱟᱲᱟᱜᱟ, ᱢᱟᱱᱮ ᱮᱴᱟᱜᱟᱜ ᱫᱚ ᱦᱟᱸᱜ ᱵᱟᱹᱞᱤᱧ ᱩᱭᱦᱟᱹᱨᱟ, ᱤᱱᱟᱹ ᱡᱤᱱᱤᱥ ᱜᱮ᱾ ᱥᱟᱱᱛᱟᱲ ᱛᱮᱞᱤᱧ ᱟᱲᱟᱜ ᱠᱮᱜᱼᱟ, ᱢᱤᱫᱴᱟᱝ ᱠᱚᱢᱮᱰᱤ ᱞᱤᱧ ᱵᱮᱱᱟᱣ ᱠᱮᱜᱼᱟ, ᱚᱱᱟ ᱜᱮ ᱦᱟᱸᱜ ᱰᱚᱵᱤᱝ ᱧᱚᱜ ᱠᱟᱛᱮᱫ ᱟᱨ ᱢᱤᱫ ᱫᱷᱟᱣ ᱞᱤᱧ ᱥᱩᱴᱤᱝᱟ, ᱞᱮᱝᱜᱩᱭᱮᱡᱽ ᱛᱮᱫ ᱞᱤᱧ ᱵᱚᱫᱚᱞ ᱜᱚᱫ ᱠᱟᱛᱮ ᱩᱲᱤᱭᱟ ᱛᱮᱞᱤᱧ ᱟᱲᱟᱜᱟ᱾ ᱢᱮᱱ ᱫᱚ ᱦᱟᱸᱜ ᱚᱱᱟ ᱫᱚ ᱥᱟᱱᱛᱟᱲ ᱦᱚᱲ ᱫᱚ ᱦᱩᱭᱛᱚ ᱚᱠᱚᱭ ᱦᱟᱸᱜ ᱥᱟᱱᱛᱟᱲ ᱛᱮ ᱧᱮᱞ ᱠᱟᱜᱼᱟᱭ, ᱩᱱᱤ ᱫᱚ ᱦᱟᱸᱜ ᱵᱟᱝ ᱧᱮᱞ ᱥᱟᱱᱟᱭᱟ᱾ ᱢᱮᱱᱠᱷᱟᱱ ᱩᱲᱤᱭᱟᱹ ᱦᱚᱲ ᱫᱚ ᱦᱟᱸᱜ ᱧᱮᱞ ᱥᱟᱱᱟᱭᱟ, ᱪᱮᱫᱟᱜ ᱥᱮ ᱥᱟᱱᱛᱟᱲ ᱢᱟ ᱵᱟᱭ ᱵᱩᱡᱷᱟᱹᱣ ᱫᱟᱲᱮᱭᱟᱜᱼᱟᱭ, ᱩᱲᱤᱭᱟᱹ ᱦᱟᱸᱜ ᱮ ᱧᱮᱞᱟᱭ᱾ ᱛᱚ ᱚᱱᱮ ᱚᱱᱟ ᱦᱤᱥᱟᱹᱵ ᱛᱮ ᱦᱟᱸᱜ ᱵᱮᱱᱟᱣ ᱟᱠᱟᱱᱟ᱾ ᱟᱨ ᱥᱮᱢᱚᱜ ᱠᱟᱱᱟ ᱱᱚᱣᱟ ᱨᱮ ᱟᱵᱚ ᱡᱮ ᱠᱚᱱᱥᱮᱯᱴ, ᱚᱱᱟ ᱠᱷᱟᱹᱛᱤᱨ ᱩᱲᱤᱭᱟ ᱪᱮᱱᱮᱞ ᱫᱚ ᱵᱮᱱᱟᱣ ᱟᱠᱟᱱᱟ᱾ ᱟᱨ ᱠᱤᱪᱷᱩ ᱜᱟᱱ ᱦᱚᱲ ᱡᱩᱫᱤ ᱯᱮ ᱵᱷᱟᱹᱵᱤᱭᱮᱜᱼᱟ ᱡᱮ ᱠᱟᱞᱪᱟᱨ, ᱱᱩᱠᱤᱱ ᱫᱚ ᱠᱟᱞᱪᱟᱨ, ᱥᱟᱱᱛᱟᱲ ᱦᱩᱭ ᱠᱟᱛᱮ ᱠᱟᱞᱪᱟᱨ ᱠᱤᱱ ᱦᱤᱲᱤᱧ ᱠᱮᱫ ᱛᱮ ᱩᱲᱤᱭᱟ ᱛᱮᱠᱤᱱ ᱵᱮᱱᱟᱣᱮᱫ, ᱚᱱᱠᱟ ᱫᱚ ᱪᱮᱫ ᱦᱚᱸ ᱵᱟᱝᱟ᱾ ᱚᱱᱠᱟ ᱫᱚ ᱪᱮᱫ ᱦᱚᱸ ᱵᱟᱝᱟ᱾ ᱦᱤᱱᱫᱤ, ᱟᱵᱚ ᱡᱟᱦᱟᱸ ᱡᱷᱟᱲᱠᱷᱚᱸᱰ ᱨᱮᱱ ᱦᱚᱲ ᱢᱟ ᱦᱤᱱᱫᱤ ᱠᱚᱛᱮ ᱠᱚ ᱨᱚᱲᱮᱜᱼᱟ ᱢᱮᱠᱥᱤᱢᱟᱢ᱾ ᱟᱵᱚ ᱥᱟᱱᱛᱟᱲ ᱛᱮ ᱵᱷᱤᱰᱤᱭᱳ ᱵᱮᱱᱟᱣ ᱡᱚᱠᱷᱚᱱ ᱦᱚᱸ ᱦᱤᱱᱫᱤ ᱛᱮᱠᱚ ᱨᱚᱲᱮᱜᱼᱟ᱾ ᱢᱮᱱ ᱫᱚ ᱪᱮᱫ ᱠᱟᱞᱪᱟᱨ ᱠᱚ ᱦᱤᱲᱤᱧ ᱠᱮᱜᱼᱟ? ᱠᱟᱞᱪᱟᱨ ᱫᱚ ᱵᱟᱠᱚ ᱦᱤᱲᱤᱧ ᱠᱮᱜᱼᱟ, ᱢᱮᱱᱠᱷᱟᱱ ᱨᱚᱲ ᱨᱚᱲ ᱛᱮ ᱢᱟᱱᱮ ᱯᱟᱹᱨᱠᱟᱹᱣ ᱦᱮᱱᱟᱜᱼᱟ ᱥᱮ, ᱚᱱᱟ ᱠᱷᱟᱹᱛᱤᱨ ᱦᱤᱱᱫᱤ ᱛᱮᱠᱚ ᱨᱚᱲ ᱜᱚᱫ ᱠᱮᱜᱼᱟ᱾ ᱚᱱᱠᱟ ᱜᱮ ᱦᱟᱸᱜ ᱩᱲᱤᱭᱟᱹ ᱛᱮ, ᱚᱱᱠᱟ ᱜᱮ ᱦᱟᱸᱜ ᱟᱹᱞᱤᱧ ᱫᱚ ᱯᱩᱨᱟᱹ ᱥᱮᱯᱟᱨᱮᱴ ᱩᱲᱤᱭᱟᱹ ᱪᱮᱱᱮᱞ ᱢᱤᱫᱴᱟᱝ ᱞᱤᱧ ᱵᱮᱱᱟᱣ ᱠᱟᱜᱼᱟ ᱩᱲᱤᱥᱥᱟ ᱨᱮᱱ ᱩᱲᱤᱭᱟᱹ ᱦᱚᱲ ᱵᱟᱠᱷᱨᱟ᱾ ᱢᱮᱱᱠᱷᱟᱱ ᱠᱚᱱᱴᱮᱱᱴ ᱫᱚ ᱦᱟᱸᱜ ᱱᱚᱝᱠᱟ ᱥᱟᱱᱛᱟᱲ ᱞᱮᱠᱟᱱᱟᱜ ᱜᱮ ᱛᱟᱦᱮᱱᱟ ᱦᱟᱸᱜ, ᱥᱟᱱᱛᱟᱲ ᱯᱮᱴᱮᱱ ᱛᱮᱜᱮ᱾ ᱟᱹᱞᱤᱧᱟᱜ ᱧᱩᱛᱩᱢ ᱦᱚᱸ ᱤᱱᱠᱟᱹ ᱜᱮ ᱛᱟᱦᱮᱱᱟ, ᱧᱩᱛᱩᱢ ᱯᱩᱛᱩᱢ ᱪᱮᱫ ᱦᱚᱸ ᱵᱟᱝ ᱵᱚᱫᱚᱞᱚᱜᱼᱟ, ᱡᱷᱚᱛᱚᱱᱟᱜ ᱥᱮᱢ ᱜᱮ᱾ ᱫᱚᱨᱠᱟᱨ ᱯᱟᱲᱟᱜᱼᱟ ᱟᱹᱞᱤᱧᱟᱜ ᱨᱳᱞ ᱫᱚ ᱦᱟᱸᱜ ᱢᱤᱢᱤᱫᱴᱟᱝ ᱫᱚ ᱥᱟᱱᱛᱟᱲ ᱨᱳᱞ ᱜᱮ ᱛᱟᱦᱮᱱᱟ, ᱦᱳᱭ᱾ ᱟᱨ ᱮᱴᱟᱜ ᱟᱨᱴᱤᱥᱴ ᱠᱚᱣᱟᱜ ᱨᱳᱞ ᱫᱚ ᱩᱲᱤᱭᱟᱹ ᱨᱳᱞ ᱛᱟᱦᱮᱱᱟ, ᱚᱱᱮ ᱚᱱᱠᱟ ᱦᱚᱸ ᱦᱩᱭ ᱫᱟᱲᱮᱭᱟᱜᱼᱟ᱾ ᱛᱚ ᱟᱹᱰᱤ ᱢᱚᱡᱟ ᱦᱟᱸᱜ ᱦᱩᱭᱩᱜᱼᱟ᱾ ᱟᱹᱣᱨᱤ ᱥᱩᱴᱤᱝᱚᱜᱼᱟ, ᱥᱩᱴᱤᱝ ᱟᱞᱮ ᱦᱟᱸᱜ ᱜᱟᱯᱟ ᱢᱮᱭᱟᱝ ᱠᱷᱚᱱ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾